ᱠᱤ ᱞᱟᱜᱽᱬᱮ ᱫᱚ ᱞᱟᱸᱜᱟ ᱮᱱᱮᱡ ᱥᱮᱨᱮᱧ ᱠᱟᱱᱟ᱾ ᱦᱳᱭ, ᱦᱳᱭ᱾ ᱟᱫᱚ ᱚᱱᱟ ᱡᱟᱦᱟᱸ ᱱᱮᱜᱮᱴᱤᱵᱷᱤᱴᱤ ᱟᱛᱮ ᱠᱚ ᱫᱚᱦᱚᱭᱮᱫ, ᱮᱱᱮᱡ ᱥᱮᱨᱮᱧ ᱡᱟᱹᱨᱩᱨᱤ ᱠᱟᱱᱟ᱾ ᱱᱤᱛᱚᱜ ᱜᱮ ᱵᱷᱤᱛᱟᱹᱨ ᱨᱮ ᱜᱚᱢᱠᱮ ᱛᱟᱠᱚ ᱠᱚ ᱞᱟᱹᱭ ᱠᱮᱫ, ᱮᱱᱮᱡ ᱥᱮᱨᱮᱧ ᱡᱟᱦᱟᱸ ᱢᱮᱱᱟᱜᱼᱟ, ᱚᱱᱟ ᱫᱚ ᱟᱵᱚᱣᱟᱜ ᱩᱯᱨᱩᱢ ᱠᱟᱱᱟ᱾ ᱟᱫᱚ ᱚᱱᱟ ᱩᱱᱟᱹᱜ ᱡᱟᱹᱥᱛᱤᱜ ᱠᱟᱱᱟ, ᱡᱟᱦᱟᱱ ᱪᱤᱡᱽ ᱜᱮ ᱡᱟᱹᱥᱛᱤᱜᱼᱟ, ᱟᱫᱚ ᱚᱱᱟ ᱫᱚ ᱵᱮᱢᱟᱨ ᱠᱚ ᱢᱮᱛᱟᱜ ᱠᱟᱱᱟ᱾ ᱚᱱᱠᱟᱜᱮ ᱥᱟᱱᱟᱢ ᱠᱚ ᱥᱟᱹᱜᱩᱱ ᱟᱛᱟᱝ ᱫᱟᱨᱟᱢ ᱥᱟᱶᱛᱮ ᱜᱩᱱ ᱢᱟᱱᱟᱣ ᱞᱟᱥᱟᱲᱦᱮᱫ ᱡᱚᱦᱟᱨ᱾ ᱤᱧ ᱜᱮ ᱪᱟᱹᱠᱩᱞᱤᱭᱟᱹ ᱡᱟᱦᱟᱸ ᱵᱚᱱ ᱧᱮᱞᱮᱜᱼᱟ, ᱡᱟᱦᱟᱸ ᱱᱚᱰᱮ ᱫᱚ ᱢᱟᱪᱮᱫ ᱠᱚᱣᱟᱜ ᱴᱨᱮᱱᱤᱝ ᱥᱮᱱᱴᱟᱨ ᱠᱟᱱᱟ ᱟᱨ ᱱᱚᱣᱟ ᱴᱷᱟᱶ ᱨᱮ ᱛᱮᱦᱮᱧ ᱢᱮᱱᱟᱜ ᱵᱚᱱᱟ᱾ ᱟᱨ ᱛᱮᱦᱮᱧ ᱱᱚᱰᱮ ᱢᱤᱫᱴᱤᱡ ᱟᱹᱰᱤ ᱢᱟᱨᱟᱝ ᱠᱟᱹᱢᱤ ᱦᱚᱨᱟ ᱥᱟᱯᱲᱟᱣ ᱟᱠᱟᱱᱟ, ᱡᱟᱦᱟᱸ ᱫᱚ ᱟᱸᱡᱚᱢ ᱟᱠᱟᱫ ᱵᱚ, ᱡᱟᱦᱟᱸ ᱢᱤᱫᱴᱤᱡ ᱥᱟᱶᱦᱮᱫ ᱪᱟᱨᱪᱟ ᱡᱟᱦᱟᱸᱭ ᱫᱷᱩᱨᱟᱹᱣ ᱟᱠᱟᱱᱟ ᱱᱤᱛᱚᱜ ᱦᱚᱞᱚᱝ ᱜᱟᱰᱟ ᱢᱮᱱᱛᱮ, ᱟᱨ ᱩᱱᱤ ᱛᱮᱦᱮᱧ ᱦᱚᱞᱚᱝ ᱜᱟᱰᱟ ᱠᱩᱨᱩᱢᱩᱴᱩ ᱟᱨ ᱥᱟᱶᱛᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱡᱷᱟᱲᱠᱷᱚᱸᱰ ᱪᱟᱸᱜᱟ ᱠᱩᱨᱩᱢᱩᱴᱩ ᱛᱮ ᱱᱩᱠᱤᱱ ᱵᱟᱱᱟᱨ ᱠᱤᱱᱟᱜ ᱠᱩᱨᱩᱢᱩᱴᱩ ᱛᱮ ᱢᱤᱫ ᱢᱟᱨᱟᱝ ᱛᱮᱦᱮᱧ ᱱᱚᱰᱮ ᱥᱟᱱᱛᱟᱲᱤ ᱴᱮᱞᱮᱱᱴ ᱥᱟᱨᱪ ᱯᱨᱳᱜᱨᱟᱢ, ᱡᱟᱦᱟᱸ ᱫᱚ ᱱᱤᱭᱟᱹ ᱦᱟᱹᱞᱤ ᱨᱮᱜᱮ ᱵᱤᱱᱤᱰ ᱠᱤᱱ ᱫᱚᱦᱚ ᱞᱮᱫ, ᱚᱱᱟ ᱵᱤᱱᱤᱰ ᱨᱮᱭᱟᱜ ᱚᱨᱡᱚ ᱛᱮᱦᱮᱧ ᱩᱪᱷᱟᱹᱱ ᱠᱟᱛᱮ ᱩᱱᱠᱩ ᱡᱟᱦᱟᱸᱭ ᱵᱤᱱᱤᱰᱤᱭᱟᱹ ᱠᱚ ᱴᱷᱟᱶ ᱠᱚ ᱦᱟᱢᱮᱴ ᱠᱟᱜᱼᱟ, ᱩᱱᱠᱩ ᱠᱚ ᱥᱤᱨᱯᱟᱹ ᱪᱟᱯᱟᱞ ᱟᱠᱷᱲᱟ ᱞᱮᱠᱟᱛᱮ ᱱᱚᱣᱟ ᱥᱟᱡᱟᱣ ᱟᱠᱟᱱᱟ᱾ ᱟᱫᱚ ᱫᱮᱞᱟ ᱵᱚᱱ ᱱᱚᱣᱟ ᱡᱟᱦᱟᱸᱭ ᱦᱚᱞᱚᱝ ᱜᱟᱰᱟ ᱨᱤᱱᱤᱡ ᱵᱚ ᱧᱟᱯᱟᱢᱟ ᱟᱨ ᱢᱤᱫ ᱵᱟᱨ ᱠᱟᱛᱷᱟ ᱵᱚ ᱨᱚᱯᱚᱲᱟ᱾ ᱛᱮᱦᱮᱧ ᱱᱚᱰᱮ ᱢᱤᱫᱴᱮᱱ ᱥᱟᱶᱦᱮᱫ ᱟᱠᱷᱲᱟ ᱫᱚᱦᱚ ᱞᱮᱱ ᱛᱟᱦᱮᱸ ᱠᱟᱱᱟ᱾ ᱮᱠᱪᱩᱭᱮᱞᱤ ᱱᱚᱣᱟ ᱫᱚ 21 ᱯᱷᱮᱵᱽᱨᱩᱣᱟᱨᱤ ᱡᱮᱜᱮᱛ ᱜᱚ ᱯᱟᱹᱨᱥᱤ ᱢᱟᱦᱟ ᱤᱫᱤ ᱠᱟᱛᱮ ᱠᱚᱨᱟᱣ ᱨᱮᱱᱟᱜ ᱛᱟᱦᱮᱸ ᱠᱟᱱᱟ᱾ ᱟᱫᱚ ᱚᱱᱮ ᱵᱟᱲᱟᱭ ᱜᱮᱭᱟᱵᱚᱱ ᱦᱟᱸᱰᱮ ᱫᱤᱞᱞᱤ ᱨᱮ ᱯᱨᱳᱜᱨᱟᱢ ᱥᱟᱯᱲᱟᱣ ᱮᱱ ᱠᱷᱟᱱ ᱚᱱᱛᱮ ᱜᱮᱵᱚᱱ ᱪᱟᱞᱟᱣ ᱮᱱᱟ᱾ ᱟᱫᱚ ᱱᱚᱣᱟ ᱫᱚ ᱟᱫᱚ ᱛᱟᱭᱚᱢ ᱮᱱᱟ᱾ ᱟᱫᱚ 15 ᱛᱟᱹᱨᱤᱠᱷ ᱨᱮᱱᱟᱜ ᱡᱟᱦᱟᱸ ᱴᱮᱥᱴ ᱛᱟᱦᱮᱸ ᱠᱟᱱᱟ, ᱚᱱᱟ ᱫᱚ 22 ᱛᱟᱹᱨᱤᱠᱷ ᱠᱟᱱᱟ᱾ ᱟᱨ 22 ᱛᱟᱹᱨᱤᱠᱷ ᱡᱟᱦᱟᱸ ᱟᱠᱷᱲᱟ ᱛᱟᱦᱮᱸ ᱠᱟᱱᱟ, ᱟᱨ ᱚᱱᱟ ᱫᱚ ᱱᱟᱦᱟᱜ ᱛᱮᱦᱮᱧ 1 ᱢᱟᱨᱪ ᱱᱚᱣᱟ ᱠᱚᱨᱟᱣ ᱦᱩᱭᱮᱱᱟ᱾ ᱟᱫᱚ ᱛᱮᱦᱮᱧ ᱜᱚᱢᱠᱮ ᱱᱚᱰᱮ ᱡᱟᱦᱟᱸ ᱞᱮᱠᱟ ᱧᱮᱞ ᱮᱱᱟ, ᱥᱟᱱᱛᱟᱞᱤ ᱴᱮᱞᱮᱱᱴ ᱥᱟᱨᱪ ᱢᱤᱫᱴᱤᱡ ᱟᱯᱮ ᱯᱮ ᱠᱚᱨᱟᱣ ᱠᱮᱫᱼᱟ ᱦᱟᱹᱞᱤ ᱨᱮ, ᱡᱟᱦᱟᱸ ᱟᱹᱰᱤ ᱡᱟᱠ ᱡᱚᱢᱚᱠ, ᱟᱨ ᱱᱚᱣᱟ ᱨᱮ ᱟᱵᱚᱨᱮᱱ ᱯᱟᱹᱴᱷᱩᱣᱟᱹ ᱠᱚ ᱟᱹᱰᱤ ᱵᱟᱲᱦᱟᱣ ᱪᱟᱲᱦᱟᱣ ᱛᱮ ᱱᱚᱣᱟ ᱨᱮ ᱵᱷᱟᱜᱽ ᱠᱚ ᱦᱟᱛᱟᱣ ᱠᱮᱫᱼᱟ᱾ ᱦᱳᱭ᱾ ᱟᱨ ᱛᱮᱦᱮᱧ ᱱᱚᱣᱟ ᱢᱤᱫᱴᱤᱡ ᱥᱤᱨᱯᱟᱹ ᱪᱟᱯᱟᱞ ᱟᱠᱷᱲᱟ ᱛᱮᱦᱚᱸ ᱯᱮ ᱠᱟᱹᱢᱤ ᱦᱚᱨᱟ ᱥᱟᱹᱜ ᱥᱟᱹᱜᱩᱱ ᱮᱱᱟ᱾ ᱟᱫᱚ ᱢᱟᱥᱮ ᱚᱱᱟ ᱦᱤᱡᱩᱜ ᱠᱟᱱ ᱚᱠᱛᱚ ᱟᱵᱚᱨᱮᱱ ᱡᱟᱦᱟᱸᱭ ᱦᱤᱡᱩᱜ ᱡᱮᱱᱟᱨᱮᱥᱚᱱ ᱜᱤᱫᱽᱨᱟᱹ ᱠᱚ ᱱᱤᱛᱚᱜ ᱟᱵᱚᱣᱟᱜ ᱦᱚᱨ ᱰᱟᱦᱟᱨ ᱠᱷᱚᱱ ᱵᱷᱟᱴᱠᱟᱣ ᱠᱟᱛᱮ ᱠᱤᱪᱷᱩ ᱱᱟᱥᱮᱱᱟᱜ ᱧᱮᱞᱚᱜ ᱠᱟᱱᱟ ᱮᱴᱟᱜ ᱦᱚᱨ ᱰᱟᱦᱟᱨ ᱥᱮᱫ ᱠᱚ ᱛᱟᱲᱟᱢ ᱤᱫᱤᱭᱮᱫᱼᱟ᱾ ᱟᱫᱚ ᱱᱩᱠᱩ ᱯᱟᱹᱴᱷᱩᱣᱟᱹ ᱤᱫᱤ ᱠᱟᱛᱮ ᱢᱟᱥᱮ ᱪᱮᱫ ᱞᱮᱠᱟ ᱥᱮᱪᱮᱫ ᱮᱢᱟ ᱠᱚᱣᱟ ᱵᱚ? ᱱᱩᱠᱩ ᱯᱟᱹᱴᱷᱩᱣᱟᱹ ᱠᱚ ᱱᱤᱛᱚᱜ ᱫᱚ ᱟᱵᱚ ᱫᱚ ᱯᱟᱹᱴᱷᱩᱣᱟᱹ ᱠᱚᱜᱮ ᱱᱤᱛᱚᱜ ᱡᱟᱦᱟᱸᱭ ᱠᱚ ᱢᱟᱹᱭ ᱵᱟᱹᱵᱩ ᱛᱟᱠᱚ ᱠᱚ ᱯᱟᱲᱦᱟᱜ ᱠᱟᱱᱟ, ᱠᱩᱪᱤ ᱩᱢᱮᱨ ᱜᱮᱭᱟ ᱠᱚ, ᱩᱱᱠᱩ ᱟᱛᱮ ᱜᱮ ᱟᱵᱚ ᱫᱚ ᱞᱟᱦᱟᱜ ᱦᱩᱭᱩᱜ ᱛᱟᱵᱚᱱᱟ᱾ ᱪᱮᱫᱟᱜ ᱥᱮ ᱡᱟᱦᱟᱸᱭ ᱠᱚ ᱢᱟᱴᱷᱚ ᱠᱟᱱᱟ, ᱩᱱᱠᱩ ᱫᱚ ᱡᱟᱦᱟᱸ ᱛᱤᱱᱟᱹᱜ ᱠᱟᱛᱷᱟ ᱢᱮᱛᱟᱭ ᱵᱤᱱ, ᱩᱱᱠᱩ ᱫᱚ ᱵᱟᱠᱚ ᱟᱸᱡᱚᱢᱟ᱾ ᱟᱨ ᱵᱩᱡᱷᱟᱹᱣ ᱞᱮᱠᱷᱟᱱ ᱟᱯᱱᱟᱨ ᱜᱮ ᱟᱨᱚ ᱟᱞᱟᱫᱟ ᱛᱮ ᱵᱩᱡᱷᱟᱹᱣᱟ᱾ ᱱᱤᱛᱚᱜ ᱠᱩᱪᱤ ᱩᱢᱮᱨ ᱢᱟᱹᱭ ᱵᱟᱹᱵᱩ ᱛᱟᱠᱚ ᱱᱩᱠᱩ ᱫᱚᱠᱚ ᱤᱛᱩᱜ ᱟᱠᱚ, ᱵᱟᱲᱟᱭᱟᱠᱚ, ᱟᱨ ᱱᱩᱠᱩ ᱠᱚ ᱟᱛᱮ ᱜᱮ ᱡᱟᱦᱟᱸ ᱠᱚ ᱤᱪᱪᱷᱟᱹᱭᱟ ᱥᱮ ᱟᱵᱚ ᱵᱚᱱ ᱤᱪᱪᱷᱟᱹᱭᱟ, ᱱᱩᱠᱩ ᱦᱚᱲ ᱞᱮᱠᱟ ᱦᱚᱲ ᱛᱮᱭᱟᱨ ᱠᱟᱛᱮ ᱟᱜᱟᱢ ᱢᱟᱨᱥᱟᱞ ᱰᱟᱦᱟᱨ ᱛᱮ ᱢᱤᱫᱴᱮᱱ ᱦᱚᱨ ᱩᱫᱩᱜ ᱟᱠᱚ ᱠᱷᱟᱱ ᱱᱤᱥᱪᱚᱭ ᱠᱚ ᱟᱠᱚ ᱦᱚᱸᱠᱚ ᱚᱱᱟ ᱠᱚ ᱪᱟᱪᱚᱜᱼᱟ᱾ ᱟᱨ ᱢᱤᱫᱴᱮᱱ ᱱᱮᱥᱟᱜ ᱱᱚᱣᱟ ᱴᱮᱞᱮᱱᱴ ᱥᱟᱨᱪ ᱨᱮ ᱡᱟᱦᱟᱸ ᱠᱚ ᱧᱮᱞ ᱮᱱᱟ, ᱟᱵᱚ ᱵᱟᱹᱵᱩ ᱠᱷᱚᱱᱟᱜ ᱢᱟᱹᱭ ᱛᱟᱠᱚ ᱜᱮ ᱟᱹᱰᱤ ᱡᱟᱹᱥᱛᱤ, ᱡᱟᱦᱟᱸ ᱜᱷᱟᱴᱥᱤᱞᱟᱹ ᱥᱮᱱᱴᱟᱨ ᱨᱮᱦᱚᱸ ᱧᱮᱞ ᱮᱱᱟ, ᱪᱟᱱᱰᱤᱞ ᱥᱮᱱᱴᱟᱨ ᱨᱮᱦᱚᱸ ᱧᱮᱞ ᱮᱱᱟ᱾ ᱵᱚᱞᱮ ᱨᱮᱡᱟᱞᱴ ᱨᱮᱫᱚ ᱩᱱᱟᱹᱜ ᱫᱚ ᱵᱟᱠᱚ ᱞᱟᱦᱟ ᱟᱠᱟᱱ ᱨᱮᱦᱚᱸ, ᱢᱮᱱᱠᱷᱟᱱ ᱩᱱᱠᱩᱣᱟᱜ ᱤᱱᱴᱟᱨᱮᱥᱴ ᱛᱮ ᱟᱹᱰᱤ ᱵᱟᱹᱲᱛᱤ ᱠᱟᱛᱮ ᱨᱟᱹᱥᱠᱟᱹ ᱵᱩᱡᱷᱟᱹᱜ ᱠᱟᱱᱟ᱾ ᱟᱫᱚ ᱛᱮᱦᱮᱧ ᱡᱟᱦᱟᱸ ᱦᱩᱭᱮᱱᱟ, ᱱᱚᱰᱮ ᱦᱚᱸ ᱵᱮᱥ ᱜᱮ ᱦᱚᱲ ᱫᱚᱠᱚ ᱩᱭᱦᱟᱹᱨ ᱛᱟᱦᱮᱸ ᱠᱟᱱᱟ, ᱯᱟᱪᱮᱫ ᱵᱟᱠᱚ ᱦᱤᱡᱩᱜᱼᱟ, ᱚᱠᱟ ᱥᱮᱱ ᱵᱟᱦᱟ ᱫᱟᱨᱟᱭ ᱠᱟᱱᱟ, ᱚᱠᱟ ᱥᱮᱱ ᱫᱚ ᱱᱤᱛᱚᱜ ᱫᱚ ᱵᱚᱞ ᱠᱷᱮᱞ ᱠᱚᱦᱚᱸ ᱫᱟᱨᱟᱭ ᱠᱟᱱᱟ, ᱯᱟᱛᱟ ᱠᱚᱦᱚᱸ ᱦᱩᱭᱩᱜ ᱠᱟᱱᱟ᱾ ᱢᱮᱱᱠᱷᱟᱱ ᱱᱚᱰᱮ ᱡᱟᱦᱟᱸ ᱠᱚ ᱦᱮᱡ ᱮᱱᱟ, ᱡᱟᱦᱟᱸᱭ ᱠᱚ ᱫᱩᱞᱟᱹᱲᱟᱜᱼᱟ, ᱥᱟᱶᱦᱮᱫ ᱠᱚ ᱫᱩᱞᱟᱹᱲᱟᱜᱼᱟ, ᱯᱟᱹᱨᱥᱤ ᱠᱚ ᱫᱩᱞᱟᱹᱲᱟᱜᱼᱟ, ᱪᱤᱠᱤ ᱠᱚ ᱫᱩᱞᱟᱹᱲᱟᱜᱼᱟ, ᱩᱱᱠᱩ ᱫᱚ ᱴᱷᱤᱠ ᱜᱮ ᱚᱱᱟ ᱠᱚ ᱧᱮᱞ ᱠᱟᱛᱮ ᱱᱚᱰᱮ ᱠᱚ ᱥᱮᱴᱮᱨ ᱟᱠᱟᱱ ᱛᱮ ᱟᱨ ᱱᱚᱣᱟ ᱟᱫᱚ ᱱᱚᱣᱟ ᱠᱟᱹᱢᱤ ᱦᱚᱨᱟ ᱡᱟᱦᱟᱸ ᱥᱟᱱᱛᱟᱲᱤ ᱴᱮᱞᱮᱱᱴ ᱦᱟᱱᱴ ᱡᱟᱦᱟᱸ ᱠᱟᱹᱢᱤ ᱦᱚᱨᱟ ᱯᱮ ᱥᱟᱯᱲᱟᱣ ᱞᱮᱫ ᱛᱟᱵᱚᱱᱟ, ᱟᱨ ᱱᱚᱣᱟ ᱨᱮ ᱟᱹᱰᱤ ᱱᱟᱯᱟᱭ ᱜᱮ ᱵᱷᱟᱜᱽ ᱠᱚ ᱦᱟᱛᱟᱣ ᱞᱮᱫ ᱛᱟᱦᱮᱸ ᱠᱟᱱᱟ᱾ ᱛᱚᱵᱮ ᱱᱚᱣᱟ ᱫᱚ ᱚᱠᱟ ᱩᱭᱦᱟᱹᱨ ᱠᱟᱛᱮ ᱱᱚᱣᱟ ᱵᱤᱱ ᱥᱟᱯᱲᱟᱣ ᱠᱮᱫᱟ? ᱱᱚᱣᱟ ᱫᱚ ᱥᱟᱯᱲᱟᱣ ᱞᱮᱫ ᱛᱟᱦᱮᱸ ᱠᱟᱱᱟ ᱟᱵᱚ ᱱᱚᱣᱟ ᱚᱞᱪᱤᱠᱤ ᱨᱮ ᱱᱩᱠᱩᱣᱟᱜ ᱤᱱᱴᱟᱨᱮᱥᱴ ᱵᱟᱹᱲᱛᱤ ᱦᱚᱪᱚ ᱞᱟᱹᱜᱤᱫ᱾ ᱟᱨ ᱱᱚᱜᱼᱚᱭ ᱱᱤᱭᱟᱹ ᱫᱷᱟᱣ ᱡᱟᱦᱟᱸ ᱨᱮ OMR seat ᱨᱮ ᱦᱩᱭᱮᱱᱟ, ᱠᱚᱥᱪᱮᱱ ᱯᱮᱯᱟᱨ ᱫᱚ ᱩᱱᱠᱩ ᱯᱟᱹᱴᱷᱩᱣᱟᱹ ᱠᱚᱜᱮ ᱮᱢ ᱦᱩᱭᱮᱱᱟ, ᱡᱟᱜᱮ ᱚᱱᱟ ᱯᱟᱹᱴᱷᱩᱣᱟᱹ ᱚᱱᱟ ᱟᱨᱚ ᱠᱚ ᱵᱩᱡᱷᱟᱹᱣ ᱫᱟᱲᱮᱭᱟᱜ ᱢᱟ, ᱚᱱᱟ ᱫᱚᱦᱲᱟ ᱠᱚ ᱧᱮᱞ ᱟᱹᱨᱩ ᱫᱟᱲᱮᱭᱟᱜ ᱢᱟ, ᱟᱛᱳ ᱠᱚᱨᱮ ᱠᱚ ᱫᱮᱠᱷᱟᱣ ᱫᱟᱲᱮᱭᱟᱜ ᱢᱟ, ᱱᱚᱜᱼᱚ ᱱᱚᱝᱠᱟ ᱠᱚᱥᱪᱮᱱ ᱥᱮ ᱠᱩᱠᱞᱤ ᱠᱚ ᱦᱮᱡ ᱞᱮᱱ ᱛᱟᱦᱮᱸ ᱠᱟᱱᱟ᱾ ᱢᱮᱱᱠᱷᱟᱱ ᱱᱚᱣᱟ ᱨᱮᱱᱟᱜ ᱪᱟᱨᱪᱟ ᱢᱤᱫᱴᱮᱱ ᱦᱩᱭᱩᱜᱼᱟ᱾ ᱪᱟᱨᱪᱟ ᱦᱩᱭ ᱞᱮᱱᱠᱷᱟᱱ ᱡᱟᱦᱟᱸᱭ ᱠᱚ ᱵᱟᱠᱚ ᱦᱮᱡ ᱟᱠᱟᱱᱟ, ᱫᱩᱲᱩᱵ ᱠᱚᱨᱮ ᱚᱱᱟ ᱠᱚ ᱧᱮᱞᱟ᱾ ᱟᱫᱚ ᱱᱚᱣᱟ ᱫᱚ ᱵᱟᱹᱭ ᱵᱟᱹᱭ ᱛᱮ ᱯᱟᱪᱮ ᱚᱱᱟᱛᱮ ᱠᱩᱞᱦᱤ ᱫᱩᱲᱩᱵ ᱞᱮᱠᱟᱜᱮ ᱩᱱᱠᱩᱣᱟᱜ ᱨᱟᱹᱥᱠᱟᱹ ᱵᱟᱹᱲᱛᱤᱜᱼᱟ, ᱚᱱᱮ ᱚᱱᱟ ᱩᱭᱦᱟᱹᱨ ᱠᱟᱛᱮ ᱜᱮ ᱱᱚᱣᱟ ᱫᱚ᱾ ᱪᱚᱞᱚ ᱟᱸᱡᱚᱢ ᱠᱮᱜᱼᱟ ᱵᱚ ᱡᱟᱦᱟᱸ ᱫᱚ ᱦᱚᱞᱚᱝ ᱜᱟᱰᱟ ᱥᱟᱯᱲᱮᱫ ᱥᱮ ᱵᱟᱝ ᱟᱹᱭᱩᱨᱤᱭᱟᱹ ᱜᱚᱢᱠᱮ ᱦᱟᱜ ᱢᱚᱪᱟ ᱟᱲᱟᱝ ᱛᱮ ᱡᱮ ᱦᱤᱡᱩᱜ ᱠᱟᱱ ᱚᱠᱛᱚ ᱯᱷᱤᱭᱩᱪᱟᱨ ᱞᱟᱹᱜᱤᱫ ᱟᱹᱰᱤ ᱢᱟᱨᱟᱝ ᱩᱭᱦᱟᱹᱨ ᱟᱨ ᱠᱩᱠᱢᱩ ᱢᱮᱱᱟᱜ ᱛᱟᱹᱠᱤᱱᱟ, ᱡᱟᱦᱟᱸ ᱫᱚ ᱟᱵᱚᱨᱮᱱ ᱜᱤᱫᱽᱨᱟᱹ ᱠᱚ ᱟᱵᱚᱣᱟᱜ ᱪᱤᱠᱤ ᱯᱟᱹᱨᱥᱤ ᱛᱮ ᱚᱞ ᱯᱟᱲᱦᱟᱣ ᱠᱟᱛᱮ ᱢᱟᱨᱟᱝ ᱦᱩᱫᱟᱹ ᱠᱚ ᱦᱟᱢᱮᱴ ᱨᱮᱭᱟᱜ ᱢᱤᱫᱴᱤᱡ ᱦᱚᱨ ᱰᱟᱦᱟᱨ ᱠᱤᱱ ᱩᱫᱩᱜ ᱟᱠᱚ ᱠᱟᱱᱟ᱾ ᱱᱚᱣᱟ ᱟᱹᱰᱤ ᱟᱹᱰᱤ ᱥᱟᱨᱦᱟᱣ᱾ ᱟᱨ ᱢᱟ ᱱᱚᱜᱼᱚ ᱱᱚᱝᱠᱟ ᱟᱵᱚᱨᱮᱱ ᱯᱟᱹᱴᱷᱩᱣᱟᱹ ᱠᱚ ᱡᱟᱦᱟᱸᱭ ᱵᱚᱱ ᱧᱮᱞᱮᱜᱼᱟ ᱱᱤᱛᱚᱝ ᱚᱱᱠᱟᱱ ᱡᱩᱜᱽ ᱥᱮᱴᱮᱨ ᱟᱠᱟᱱᱟ, ᱡᱟᱦᱟᱸ ᱫᱚ ᱱᱤᱭᱟᱹ ᱦᱟᱹᱞᱤ ᱨᱮᱵᱚᱱ ᱧᱮᱞ ᱠᱮᱜᱼᱟ ᱡᱮ ᱠᱮᱱᱫᱨᱚ ᱥᱚᱨᱠᱟᱨ ᱦᱚᱛᱮ ᱛᱮ ᱟᱵᱚᱭᱤᱡ ᱢᱟᱦᱟᱢᱟᱦᱤᱢ ᱫᱤᱥᱚᱢ ᱜᱚᱢᱠᱮᱭᱟᱜ ᱠᱟᱹᱢᱤ ᱦᱚᱨᱟ ᱟᱹᱰᱤ ᱞᱟᱥᱟᱲᱦᱮᱫ ᱛᱮ ᱦᱩᱭ ᱥᱟᱹᱛ ᱮᱱᱟ᱾ ᱟᱨ ᱱᱤᱛᱚᱜ ᱟᱵᱚ ᱱᱚᱣᱟ ᱵᱷᱟᱨᱚᱛ ᱫᱤᱥᱚᱢ ᱠᱷᱚᱱ ᱵᱟᱦᱨᱮ ᱡᱮᱜᱮᱛ ᱡᱟᱠᱟᱛ ᱨᱮ ᱵᱤᱫᱮᱥ ᱨᱮᱦᱚᱸ ᱛᱮᱦᱮᱧ ᱟᱵᱚᱣᱟᱜ ᱟᱭᱳ ᱟᱲᱟᱝ ᱥᱟᱱᱛᱟᱲᱤ ᱯᱟᱹᱨᱥᱤ ᱟᱨ ᱚᱞᱪᱤᱠᱤ ᱠᱚ ᱫᱩᱞᱟᱹᱲᱮᱜᱼᱟ, ᱦᱟᱨᱟ ᱵᱩᱨᱩᱭᱮᱜᱼᱟ ᱠᱚ᱾ ᱢᱮᱱᱠᱷᱟᱱ ᱫᱩᱠ ᱨᱮᱭᱟᱜ ᱱᱟᱥᱮ ᱟᱹᱭᱠᱟᱹᱣ ᱜᱚᱫᱚᱜᱼᱟ, ᱟᱵᱚ ᱡᱟᱦᱟᱸᱭ ᱟᱹᱫᱤᱢ ᱥᱟᱱᱛᱟᱲ ᱠᱚ ᱢᱮᱱᱟᱜ ᱵᱚᱱᱟ, ᱟᱵᱚ ᱱᱟᱥᱮᱱᱟᱜ ᱱᱚᱣᱟ ᱨᱮ ᱠᱟᱹᱢᱤ ᱦᱚᱨᱟ ᱥᱮ ᱵᱟᱝ ᱱᱟᱥᱮ ᱧᱮᱞᱚᱜ ᱠᱟᱱᱟ, ᱠᱚᱢ ᱯᱟᱞᱮ ᱛᱚ ᱵᱩᱡᱷᱟᱹᱣ ᱜᱚᱫᱚᱜ ᱠᱟᱱᱟ᱾ ᱪᱮᱫᱟᱜ ᱥᱮ ᱱᱤᱛᱚᱝ ᱟᱹᱰᱤ ᱡᱟᱭᱜᱟ ᱨᱮᱜᱮ ᱫᱟᱬᱟ ᱠᱟᱛᱮ ᱧᱮᱞᱮᱫᱼᱟ ᱵᱚᱱ, ᱟᱵᱚᱨᱮᱱ ᱦᱚᱲ ᱠᱚ ᱠᱚᱢᱚᱜ ᱠᱟᱱᱟ, ᱫᱤᱠᱩ ᱠᱚ ᱰᱷᱮᱨᱚᱜ ᱠᱟᱱᱟ ᱟᱵᱚᱣᱟᱜ ᱠᱟᱹᱢᱤ ᱦᱚᱨᱟ ᱨᱮ᱾ ᱟᱫᱚ ᱢᱟ ᱱᱚᱜᱼᱚ ᱱᱚᱝᱠᱟ ᱛᱮᱦᱮᱧᱟᱜ ᱥᱟᱨ ᱥᱟᱹᱜᱩᱱ ᱟᱹᱰᱤ ᱨᱟᱹᱥᱠᱟᱹ ᱥᱟᱛᱞᱟᱜ ᱜᱚᱢᱠᱮ, ᱟᱨ ᱢᱟ ᱛᱮᱦᱮᱧ ᱫᱚ ᱟᱹᱰᱤ ᱟᱹᱰᱤ ᱥᱟᱨᱦᱟᱣ ᱟᱨ ᱡᱚᱦᱟᱨ᱾ ᱟᱯᱮ ᱦᱚᱸ ᱥᱟᱱᱟᱢ ᱠᱚ ᱡᱚᱦᱟᱨ, ᱱᱚᱰᱮ ᱯᱮ ᱥᱮᱴᱮᱨ ᱟᱠᱟᱱ ᱛᱮ ᱟᱵᱚᱣᱟᱜ ᱱᱚᱰᱮ ᱦᱚᱲ ᱯᱮ ᱵᱟᱰᱟᱭ ᱦᱚᱪᱚᱭᱮᱫ ᱠᱚᱣᱟ, ᱚᱱᱟ ᱞᱟᱹᱜᱤᱫ ᱟᱯᱮ ᱠᱚᱦᱚᱸ ᱟᱹᱰᱤ ᱟᱹᱰᱤ ᱥᱟᱨᱦᱟᱣ᱾ ᱟᱨ ᱡᱟᱦᱟᱸᱭ ᱠᱚ ᱱᱚᱣᱟ ᱟᱸᱡᱚᱢ ᱧᱟᱢ ᱠᱟᱛᱮ ᱱᱚᱰᱮ ᱠᱚ ᱥᱮᱴᱮᱨ ᱟᱠᱟᱱᱟ, ᱩᱱᱠᱩ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱤᱧ ᱯᱟᱦᱴᱟ ᱠᱷᱚᱱ, ᱦᱚᱞᱚᱝ ᱜᱟᱰᱟ ᱜᱷᱟᱨᱚᱸᱡᱽ ᱯᱟᱦᱴᱟ ᱠᱷᱚᱱ ᱟᱯᱮ ᱥᱟᱱᱟᱢ ᱠᱚᱜᱮ ᱟᱹᱰᱤ ᱟᱹᱰᱤ ᱡᱚᱦᱟᱨ᱾ ᱡᱚᱦᱟᱨ᱾ ᱫᱮᱞᱟ ᱵᱚᱱ ᱮᱱᱠᱷᱟᱱ ᱦᱚᱞᱚᱝ ᱜᱟᱰᱟ ᱠᱟᱹᱢᱤ ᱦᱚᱨᱟ ᱞᱮᱛᱟᱲ ᱜᱮ ᱱᱚᱝᱠᱟ ᱛᱟᱦᱮᱱᱟ, ᱟᱵᱚ ᱛᱚᱞᱟᱥ ᱨᱮᱵᱚ ᱛᱟᱦᱮᱱ ᱢᱟ᱾ ᱟᱨ ᱢᱟᱥᱮ ᱛᱮᱦᱮᱧ ᱚᱠᱟ ᱞᱮᱠᱟ ᱦᱤᱥᱟᱹᱵ ᱛᱮ ᱱᱚᱰᱮ ᱫᱚᱯᱮ ᱥᱮᱴᱮᱨ ᱟᱠᱟᱱᱟ? ᱥᱟᱱᱟᱢ ᱠᱚ ᱡᱚᱦᱟᱨ ᱞᱟᱦᱟᱛᱮ᱾ ᱟᱹᱵᱤᱱᱟᱜ ᱩᱯᱨᱩᱢ ᱞᱟᱹᱭ ᱧᱚᱜ ᱵᱤᱱ᱾ ᱤᱧᱟᱹᱜ ᱧᱩᱛᱩᱢ ᱱᱚᱨᱮᱱᱫᱨᱚ ᱢᱟᱹᱡᱷᱤ, ᱟᱹᱛᱩ ᱠᱷᱩᱱᱰᱤ, ᱤᱪᱟᱜᱚᱲ, ᱥᱚᱨᱟᱭᱠᱮᱞᱟ ᱠᱷᱟᱨᱥᱟᱣᱟ, ᱡᱷᱟᱲᱠᱷᱚᱸᱰ᱾ ᱟᱨ ᱛᱮᱦᱮᱧ ᱫᱚ ᱱᱚᱣᱟ ᱰᱟᱭᱮᱴ ᱪᱟᱹᱠᱩᱞᱤᱭᱟᱹ ᱛᱮ ᱱᱤᱭᱟᱹ ᱞᱟᱹᱜᱤᱫ ᱥᱮᱴᱮᱨ ᱦᱩᱭ ᱠᱟᱱᱟ ᱡᱮ 22 ᱛᱟᱹᱨᱤᱠᱷ ᱡᱟᱦᱟᱸ ᱦᱚᱞᱚᱝ ᱜᱟᱰᱟ ᱯᱟᱦᱴᱟ ᱥᱮᱫ ᱠᱷᱚᱱ ᱢᱤᱫ ᱴᱮᱞᱮᱱᱴ ᱥᱟᱨᱪ ᱮᱠᱡᱟᱢᱤᱱᱮᱥᱚᱱ ᱛᱟᱦᱮᱸ ᱠᱟᱱᱟ, ᱚᱱᱟᱨᱮ ᱟᱹᱞᱤᱧ ᱦᱚᱸ ᱚᱱᱟ ᱮᱠᱡᱟᱢ ᱨᱮᱞᱤᱧ ᱫᱩᱲᱩᱵ ᱞᱮᱱᱟ ᱟᱨ ᱚᱱᱟᱨᱮ ᱯᱩᱭᱞᱩ ᱴᱷᱟᱶ ᱞᱤᱧ ᱦᱟᱢᱮᱴ ᱟᱠᱟᱫᱼᱟ᱾ ᱚᱱᱟ ᱨᱮᱱᱟᱜ ᱛᱮᱦᱮᱧ ᱥᱤᱨᱯᱷᱟᱹ ᱦᱟᱛᱟᱣ ᱞᱤᱧ ᱦᱮᱡ ᱞᱮᱱᱟ᱾ ᱱᱚᱣᱟ ᱫᱚ ᱱᱟᱦᱟᱜ ᱠᱚ ᱥᱟᱨᱦᱟᱣ ᱟᱠᱟᱫ ᱵᱤᱱᱟ? ᱦᱳᱭ, ᱱᱚᱣᱟ ᱥᱟᱶᱛᱮ ᱠᱟᱹᱣᱰᱤ ᱛᱟᱦᱮᱸ ᱠᱟᱱᱟ ᱟᱨ ᱥᱟᱨᱴᱤᱯᱷᱤᱠᱮᱴ ᱛᱟᱦᱮᱸ ᱠᱟᱱᱟ, ᱚᱱᱟ ᱱᱟᱦᱟᱜ ᱦᱟᱱᱟ ᱜᱟᱹᱰᱤ ᱨᱮᱞᱤᱧ ᱫᱚᱦᱚ ᱦᱚᱴᱚ ᱟᱠᱟᱫᱼᱟ᱾ ᱠᱟᱱᱟ, ᱢᱮᱱᱠᱷᱟᱱ ᱡᱟᱦᱟᱸ ᱢᱤᱫᱴᱮᱱ ᱵᱤᱱ ᱧᱟᱢᱮᱜᱼᱟ, ᱢᱟᱱᱮ ᱡᱷᱟᱲᱠᱷᱚᱸᱰ ᱯᱚᱱᱚᱛ ᱨᱮ ᱱᱚᱣᱟ ᱫᱚ ᱱᱟᱦᱟᱜ ᱯᱩᱭᱞᱩ ᱯᱟᱞᱮᱱ ᱱᱚᱝᱠᱟᱱᱟᱜ ᱠᱟᱹᱢᱤ ᱦᱚᱨᱟ ᱫᱚ ᱮᱛᱚᱦᱚᱵ ᱟᱠᱟᱱᱟ᱾ ᱵᱟᱝᱟ, ᱯᱩᱭᱞᱩ ᱫᱚ ᱵᱟᱝ, ᱫᱤᱱ ᱠᱟᱞᱚᱢ ᱦᱚᱸ ᱛᱟᱦᱮᱸ ᱠᱟᱱ ᱜᱮᱭᱟ᱾ ᱫᱤᱱ ᱠᱟᱞᱚᱢ ᱦᱚᱸ ᱱᱚᱣᱟ ᱨᱮ ᱴᱷᱟᱶ ᱞᱤᱧ ᱦᱟᱢᱮᱴ ᱞᱮᱜᱼᱟ, ᱫᱚᱥᱟᱨ ᱴᱷᱟᱶ ᱞᱤᱧ ᱦᱟᱢᱮᱴ ᱞᱮᱜᱼᱟ ᱫᱤᱱ ᱠᱟᱞᱚᱢ᱾ ᱟᱪᱪᱷᱟ, ᱟᱨ ᱱᱤᱭᱟᱹ ᱫᱷᱟᱣ ᱫᱚ, ᱦᱚᱸ, ᱱᱤᱭᱟᱹ ᱫᱷᱟᱣ ᱫᱚ ᱯᱩᱭᱞᱩ ᱴᱷᱟᱶ ᱞᱤᱧ ᱦᱟᱢᱮᱴ ᱟᱠᱟᱫᱼᱟ᱾ ᱛᱚ ᱱᱚᱣᱟ ᱥᱤᱨᱯᱷᱟᱹ ᱦᱟᱢᱮᱴ ᱠᱟᱛᱮ ᱚᱠᱟ ᱞᱮᱠᱟ ᱵᱤᱱ ᱟᱹᱭᱠᱟᱹᱣ ᱠᱮᱜᱼᱟ? ᱱᱤᱭᱟᱹ ᱫᱷᱟᱣ ᱡᱚᱠᱷᱚᱱ ᱱᱚᱣᱟ ᱯᱩᱭᱞᱩ ᱵᱤᱱ ᱦᱮᱡ ᱯᱩᱭᱞᱩ ᱴᱷᱟᱶ ᱦᱟᱢᱮᱴ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ, ᱡᱟᱦᱟᱸ ᱫᱚ ᱟᱹᱞᱤᱧᱟᱜ ᱟᱹᱰᱤ ᱫᱤᱱ ᱠᱷᱚᱱᱟᱜ ᱡᱟᱦᱟᱸ ᱠᱩᱠᱢᱩ ᱛᱟᱦᱮᱸ ᱞᱮᱱᱟ, ᱚᱱᱟ ᱜᱮᱞᱮ ᱵᱤᱞᱤᱜ ᱠᱟᱱ ᱞᱮᱠᱟᱞᱤᱧ ᱧᱮᱞ ᱧᱟᱢᱮᱫᱼᱟ, ᱚᱱᱟᱛᱮ ᱟᱹᱰᱤ ᱜᱚᱨᱚᱵᱽ ᱞᱤᱧ ᱵᱩᱡᱷᱟᱹᱣᱮᱫᱼᱟ᱾ ᱟᱨ ᱫᱤᱥᱚᱢ ᱨᱮᱱ ᱡᱟᱦᱟᱸ ᱱᱤᱛᱚᱜ ᱯᱟᱹᱴᱷᱩᱣᱟᱹ ᱠᱚ ᱢᱮᱱᱟᱜ ᱠᱚᱣᱟ, ᱱᱟᱦᱟᱜ ᱚᱞᱚᱜ ᱯᱟᱲᱦᱟᱣ ᱠᱩᱲᱤ ᱜᱤᱫᱽᱨᱟᱹ, ᱠᱚᱲᱟ ᱜᱤᱫᱽᱨᱟᱹ ᱠᱚ ᱢᱮᱱᱟᱜ ᱠᱚᱣᱟ, ᱩᱱᱠᱩ ᱪᱮᱫ ᱥᱟᱸᱫᱮᱥ ᱵᱤᱱ ᱮᱢᱟ ᱠᱚᱣᱟ? ᱦᱳᱭ, ᱫᱤᱥᱚᱢ ᱨᱮᱱ ᱡᱟᱦᱟᱸ ᱛᱤᱱᱟᱹᱜ ᱜᱮ ᱚᱞᱚᱜ ᱯᱟᱹᱴᱷᱩᱣᱟᱹ ᱠᱚ ᱢᱮᱱᱟᱜ ᱠᱚᱣᱟ, ᱥᱟᱱᱟᱢ ᱠᱚᱜᱮ ᱱᱤᱭᱟᱹ ᱥᱟᱸᱫᱮᱥ ᱞᱤᱧ ᱮᱢᱟ ᱠᱚᱣᱟ, ᱥᱟᱱᱟᱢ ᱠᱚᱜᱮ ᱡᱮᱢᱚᱱ ᱚᱞᱪᱤᱠᱤ ᱜᱚᱨᱚᱡᱟᱜ ᱯᱮ, ᱫᱩᱞᱟᱹᱲᱟᱜ ᱯᱮ, ᱡᱟᱦᱟᱸ ᱛᱤᱱᱟᱹᱜ ᱡᱮᱢᱚᱱ ᱱᱤᱡᱮᱨ ᱟᱭᱳᱣᱟᱜ ᱛᱤ ᱛᱮ ᱡᱟᱦᱟᱸ ᱞᱮᱠᱟ ᱫᱟᱠᱟ ᱡᱚᱢ ᱨᱮ ᱨᱟᱹᱥᱠᱟᱹ ᱯᱮ ᱵᱩᱡᱷᱟᱹᱣᱟ, ᱩᱱᱟᱹᱜ ᱨᱟᱹᱥᱠᱟᱹ ᱚᱞᱪᱤᱠᱤ ᱚᱞ ᱯᱟᱲᱦᱟᱣ ᱨᱮᱦᱚᱸ ᱨᱟᱹᱥᱠᱟᱹ ᱵᱩᱡᱷᱟᱹᱣ ᱛᱟᱵᱚᱱ ᱯᱮ᱾ ᱚᱞᱪᱤᱠᱤ ᱦᱚᱸ ᱟᱹᱰᱤ ᱪᱮᱛᱟᱱ ᱫᱷᱟᱯ ᱨᱮ ᱨᱟᱠᱟᱵ ᱟᱠᱟᱱ ᱛᱟᱵᱚᱱᱟ, ᱱᱤᱛᱚᱜ ᱥᱚᱱᱟ ᱞᱮᱠᱟ ᱡᱷᱟᱞᱠᱟᱜ ᱠᱟᱱ ᱛᱟᱵᱚᱱᱟ᱾ ᱟᱵᱚ ᱫᱤᱥᱚᱢ ᱥᱩᱢᱩᱝ ᱫᱚ ᱵᱟᱝ, ᱵᱟᱦᱨᱮ ᱫᱤᱥᱚᱢ ᱠᱚᱨᱮ ᱦᱚᱸ ᱟᱵᱚᱣᱟᱜ ᱱᱚᱣᱟ ᱚᱞᱪᱤᱠᱤ ᱫᱚ ᱡᱷᱟᱞᱠᱟᱣ ᱵᱟᱲᱟᱭ ᱠᱟᱱᱟ᱾ ᱱᱚᱜᱼᱚᱭ ᱱᱮ ᱦᱟᱞᱮ ᱜᱮᱵᱚᱱ ᱧᱮᱞ ᱠᱮᱜᱼᱟ, ᱟᱵᱚᱨᱮᱱ ᱢᱚᱦᱟᱢᱚᱦᱤᱢ ᱨᱟᱥᱴᱨᱚᱯᱚᱛᱤ ᱛᱤᱠᱤᱱ ᱜᱩᱨᱩ ᱜᱚᱢᱠᱮ ᱧᱩᱛᱩᱢ ᱛᱮ ᱡᱟᱦᱟᱸ ᱴᱟᱠᱟ ᱨᱮ ᱠᱤᱱ ᱩᱪᱷᱟᱹᱱ ᱠᱮᱜᱼᱟ ᱥᱮ ᱰᱟᱠ ᱴᱤᱠᱤᱴ ᱦᱚᱸᱠᱤᱱ ᱩᱪᱷᱟᱹᱱ ᱠᱮᱜᱼᱟ, ᱱᱚᱣᱟ ᱠᱚᱫᱚ ᱟᱹᱰᱤ ᱜᱚᱨᱚᱵᱟᱱᱟᱜ ᱠᱟᱛᱷᱟ ᱠᱟᱱᱟ᱾ ᱟᱨ ᱜᱚᱴᱟ ᱫᱩᱱᱤᱭᱟᱹ ᱨᱮᱱ ᱦᱚᱲ ᱟᱵᱚᱣᱟᱜ ᱚᱞᱪᱤᱠᱤ ᱠᱚ ᱥᱟᱨᱦᱟᱣᱮᱫ, ᱢᱮᱱᱠᱷᱟᱱ ᱟᱵᱚ ᱜᱮᱵᱚᱱ ᱛᱟᱭᱚᱢ ᱟᱠᱟᱱᱟ᱾ ᱚᱱᱟᱛᱮ ᱟᱹᱞᱤᱧ ᱞᱤᱧ ᱟᱥᱟᱭᱟ ᱥᱟᱱᱟᱢ ᱠᱚᱜᱮ ᱚᱞᱪᱤᱠᱤ ᱫᱩᱞᱟᱹᱲᱟᱜ ᱛᱟᱵᱚᱱ ᱯᱮ, ᱚᱞᱪᱤᱠᱤ ᱛᱮ ᱚᱞ ᱯᱟᱲᱦᱟᱜ ᱛᱟᱵᱚᱱ ᱯᱮ᱾ ᱟᱵᱚᱣᱟᱜ ᱚᱞᱪᱤᱠᱤ ᱫᱚ ᱟᱹᱰᱤ ᱜᱮ ᱠᱤᱥᱟᱹᱬᱟᱱᱟ, ᱚᱱᱟ ᱛᱮᱦᱚᱸ ᱟᱵᱚᱣᱟᱜ ᱡᱚ ᱵᱤᱞᱤ ᱥᱮ ᱜᱮᱞᱮ ᱵᱤᱞᱤ ᱨᱮᱱᱟᱜ ᱟᱥᱟ ᱛᱟᱵᱚᱱ ᱢᱮᱱᱟᱜᱼᱟ᱾ ᱚᱱᱟ ᱛᱮᱦᱚᱸ ᱟᱵᱚ ᱵᱚᱱ ᱦᱟᱨᱟ ᱵᱩᱨᱩ ᱫᱟᱲᱮᱭᱟᱜᱼᱟ ᱥᱮ ᱚᱱᱟ ᱨᱮᱱᱟᱜ ᱡᱚ ᱵᱤᱞᱤ ᱵᱚᱱ ᱡᱚᱢ ᱫᱟᱲᱮᱭᱟᱜᱼᱟ᱾ ᱚᱱᱟᱛᱮ ᱥᱟᱱᱟᱢ ᱠᱚᱜᱮ ᱜᱚᱲᱚ ᱵᱚᱱ ᱮᱢᱚᱜ ᱢᱟ ᱚᱞᱪᱤᱠᱤ ᱨᱮ, ᱟᱨ ᱜᱚᱨᱚᱡᱽ ᱟᱛᱮ ᱚᱞᱪᱤᱠᱤ ᱵᱚᱱ ᱦᱟᱨᱟ ᱵᱩᱨᱩᱭ ᱢᱟ᱾ ᱱᱤᱭᱟᱹ ᱢᱮᱱ ᱠᱟᱛᱮ ᱜᱮ ᱟᱹᱞᱤᱧ ᱥᱟᱱᱟᱢ ᱠᱚ ᱴᱷᱮᱱ ᱞᱤᱧ ᱟᱥᱟᱭᱟ᱾ ᱟᱹᱰᱤ ᱟᱹᱰᱤ ᱥᱟᱨᱦᱟᱣ ᱜᱚᱢᱠᱮ, ᱟᱹᱰᱤ ᱟᱹᱰᱤ ᱱᱟᱯᱟᱭ ᱠᱟᱛᱷᱟ ᱵᱮᱱ ᱞᱟᱹᱭ ᱠᱮᱜᱼᱟ᱾ ᱟᱫᱚ ᱚᱱᱠᱟ ᱜᱮ ᱱᱟᱦᱟᱜ ᱟᱨᱦᱚᱸ ᱡᱟᱦᱟᱸᱭ ᱠᱚ ᱱᱟᱦᱟᱜ ᱠᱚ ᱯᱟᱥ ᱟᱠᱟᱫ ᱛᱟᱵᱚᱱᱟ, ᱟᱫᱚ ᱩᱱᱠᱩ ᱞᱤᱧ ᱦᱮᱡ ᱟᱠᱟᱱᱟ ᱥᱚᱨᱟᱭᱠᱮᱞᱟ ᱡᱮᱞᱟ ᱠᱷᱚᱱ᱾ ᱟᱫᱚ ᱟᱹᱞᱤᱧ ᱫᱚ ᱦᱚᱞᱚᱝᱜᱟᱰᱟ ᱵᱤᱱᱤᱰ ᱨᱮ 14 ᱭᱟᱱᱤ ᱠᱤ 14 ᱴᱷᱟᱶ ᱞᱤᱧ ᱧᱟᱢ ᱟᱠᱟᱫᱼᱟ᱾ ᱟᱪᱪᱷᱟ᱾ ᱟᱫᱚ ᱱᱚᱣᱟ ᱥᱤᱨᱯᱟᱹ ᱦᱟᱢᱮᱴ ᱠᱟᱛᱮ ᱚᱠᱟ ᱞᱮᱠᱟ ᱵᱤᱱ ᱨᱟᱹᱥᱠᱟᱹ ᱵᱤᱱ ᱵᱩᱡᱷᱟᱹᱣᱮᱫᱼᱟ? ᱥᱤᱨᱯᱟᱹ ᱦᱟᱢᱮᱴ ᱠᱟᱛᱮ ᱟᱹᱰᱤ ᱜᱮ ᱨᱟᱹᱥᱠᱟᱹ ᱞᱤᱧ ᱵᱩᱡᱷᱟᱹᱣᱮᱫᱼᱟ᱾ ᱟᱨᱦᱚᱸ ᱟᱜᱮ ᱥᱮ ᱯᱟᱲᱦᱟᱜ ᱨᱮᱱᱟᱜ ᱤᱪᱪᱷᱟ ᱠᱚ ᱦᱤᱡᱩᱜ ᱠᱟᱱᱟ, ᱱᱚᱝᱠᱟ ᱜᱚᱢᱠᱮ ᱛᱟᱠᱚ ᱡᱟᱦᱟᱸᱭ ᱜᱮ ᱱᱚᱣᱟ ᱵᱤᱱᱤᱰ ᱠᱚ ᱫᱚᱦᱚ ᱟᱠᱟᱫ, ᱟᱫᱚ ᱩᱱᱠᱩ ᱟᱹᱰᱤ ᱞᱤᱧ ᱥᱟᱨᱦᱟᱣ ᱠᱚᱣᱟ ᱠᱤ ᱱᱚᱝᱠᱟ ᱜᱮ ᱟᱨᱦᱚᱸ ᱵᱤᱱᱤᱰ ᱠᱚ ᱫᱚᱦᱚ ᱢᱟ᱾ ᱡᱟᱜᱮ ᱱᱚᱣᱟ ᱡᱮᱱᱟᱨᱮᱥᱚᱱ ᱠᱚ ᱪᱟᱞᱟᱜ ᱠᱟᱱᱟ, ᱮᱱᱮᱡ ᱥᱮᱨᱮᱧ ᱨᱮ ᱡᱟᱫᱟ ᱠᱚ ᱫᱟᱹᱲᱮᱜᱼᱟ, ᱚᱱᱟ ᱱᱮᱜᱮᱴᱤᱵᱷᱤᱴᱤ ᱨᱮᱠᱚ ᱪᱟᱞᱟᱜ ᱠᱟᱱᱟ᱾ ᱟᱵᱚᱣᱟᱜ ᱥᱟᱶᱛᱟ ᱫᱚ ᱥᱟᱶᱦᱮᱫ ᱨᱮ ᱦᱮᱱᱟᱜᱼᱟ, ᱚᱱᱟ ᱜᱮ ᱩᱯᱨᱩᱢ ᱠᱟᱱ ᱛᱟᱵᱚᱱᱟ᱾ ᱟᱫᱚ ᱚᱱᱟ ᱠᱚ ᱯᱟᱲᱦᱟᱜᱼᱟ, ᱚᱱᱟ ᱠᱷᱚᱱ ᱠᱚ ᱩᱯᱨᱩᱢᱚᱜᱼᱟ, ᱮᱱᱠᱷᱟᱱ ᱜᱮ ᱟᱯᱱᱟᱨᱟᱜ ᱪᱤᱱᱦᱟᱹ ᱫᱚᱠᱚ ᱚᱨᱚᱝ᱾ ᱥᱮ ᱚᱱᱟ ᱡᱟᱦᱟᱱᱟᱜ ᱰᱤᱡᱮ ᱨᱮᱱᱟᱜ ᱠᱟᱛᱷᱟ ᱵᱤᱱ ᱞᱟᱹᱭᱮᱫ ᱛᱟᱦᱮᱸᱫ, ᱚᱱᱟ ᱫᱚ ᱚᱠᱟ ᱞᱮᱠᱟᱱᱟᱜ ᱰᱤᱡᱮ ᱞᱟᱜᱽᱬᱮ ᱫᱚ? ᱟᱫᱚ ᱰᱤᱡᱮ ᱢᱮᱱᱟᱜᱼᱟ ᱠᱤ ᱞᱟᱜᱽᱬᱮ ᱫᱚ ᱞᱟᱜᱽᱬᱮ ᱮᱱᱮᱡ ᱥᱮᱨᱮᱧ ᱠᱟᱱᱟ᱾ ᱦᱳᱭ, ᱦᱳᱭ᱾ ᱟᱫᱚ ᱚᱱᱟ ᱡᱟᱦᱟᱸ ᱱᱮᱜᱮᱴᱤᱵᱷᱤᱴᱤ ᱟᱛᱮ ᱠᱚ ᱫᱚᱦᱚᱭᱮᱫ, ᱮᱱᱮᱡ ᱥᱮᱨᱮᱧ ᱡᱟᱹᱨᱩᱨᱤ ᱠᱟᱱᱟ᱾ ᱱᱤᱛᱚᱜ ᱜᱮ ᱵᱷᱤᱛᱟᱹᱨ ᱨᱮ ᱜᱚᱢᱠᱮ ᱛᱟᱠᱚ ᱠᱚ ᱞᱟᱹᱭ ᱠᱮᱫ, ᱮᱱᱮᱡ ᱥᱮᱨᱮᱧ ᱡᱟᱦᱟᱸ ᱢᱮᱱᱟᱜᱼᱟ ᱚᱱᱟ ᱫᱚ ᱟᱵᱚᱣᱟᱜ ᱩᱯᱨᱩᱢ ᱠᱟᱱᱟ᱾ ᱟᱫᱚ ᱚᱱᱟ ᱩᱱᱟᱹᱜ ᱡᱟᱹᱥᱛᱤᱜ ᱠᱟᱱᱟ, ᱡᱟᱦᱟᱱ ᱪᱤᱡᱽ ᱜᱮ ᱡᱟᱹᱥᱛᱤᱜᱼᱟ ᱟᱫᱚ ᱚᱱᱟ ᱫᱚ ᱵᱤᱢᱟᱨ ᱠᱚ ᱢᱮᱛᱟᱜ ᱠᱟᱱᱟ᱾ ᱚᱱᱠᱟᱜᱮ ᱩᱱᱠᱩ 8 ᱠᱞᱟᱥ ᱨᱮᱱ, 10 ᱠᱞᱟᱥ ᱨᱮᱱ ᱠᱩᱲᱤ ᱜᱤᱫᱽᱨᱟᱹ ᱠᱚ ᱥᱮ ᱵᱟᱹᱵᱩ ᱜᱤᱫᱽᱨᱟᱹ ᱠᱚ ᱡᱟᱜᱮ ᱰᱤᱡᱮ ᱮᱱᱮᱡ ᱥᱮᱨᱮᱧ ᱠᱚ ᱥᱮᱱᱚᱜ ᱠᱟᱱᱟ, ᱩᱱᱠᱩ ᱫᱚ ᱚᱞ ᱯᱟᱲᱦᱟᱣ ᱫᱮᱭᱟ ᱠᱩᱰᱟᱹᱢ ᱠᱟᱛᱮ ᱠᱚ ᱥᱮᱱᱚᱜ ᱠᱟᱱᱟ᱾ ᱚᱞ ᱯᱟᱲᱦᱟᱣ ᱠᱟᱛᱮ ᱟᱜᱮ ᱯᱟᱲᱦᱟᱣ ᱠᱟᱛᱮ ᱡᱚᱠᱷᱚᱱ ᱱᱩᱭ ᱜᱚᱢᱠᱮ ᱡᱮᱢᱚᱱ ᱟᱵᱚ ᱨᱤᱱᱤᱡ ᱰᱚᱠᱴᱚᱨ ᱵᱮᱱᱟᱣ ᱟᱠᱟᱱᱟ, ᱩᱥᱠᱮ ᱵᱟᱫ ᱩᱱᱤ ᱦᱚᱸ ᱥᱟᱶᱛᱟ ᱨᱟᱠᱟᱵ ᱨᱮᱱᱟᱜ ᱮ ᱪᱮᱥᱴᱟᱭᱟ᱾ ᱛᱚ ᱱᱚᱝᱠᱟᱱ ᱜᱮ ᱡᱚᱛᱚ ᱦᱚᱲ ᱠᱚᱫᱚᱢ ᱠᱚ ᱩᱴᱷᱟᱹᱣ ᱢᱟ᱾ ᱟᱹᱰᱤ ᱟᱹᱰᱤ ᱥᱟᱨᱦᱟᱣ ᱢᱟᱹᱭ, ᱟᱹᱰᱤ ᱱᱟᱯᱟᱭ ᱠᱟᱛᱷᱟ ᱜᱮᱢ ᱞᱟᱹᱭ ᱠᱮᱫᱟ᱾ ᱥᱟᱨᱦᱟᱣ ᱜᱮ᱾ ᱟᱫᱚ ᱦᱚᱸᱜᱼᱚᱭ ᱱᱟᱦᱟᱜ ᱵᱚᱱ ᱟᱸᱡᱚᱢ ᱠᱮᱫ ᱜᱮᱭᱟ, ᱡᱟᱦᱟᱸ ᱢᱟᱹᱭ ᱜᱤᱫᱽᱨᱟᱹ ᱟᱹᱰᱤ ᱱᱟᱯᱟᱭ ᱠᱟᱛᱷᱟᱭ ᱞᱟᱹᱭ ᱠᱮᱜᱼᱟ᱾ ᱟᱨ ᱟᱵᱚ ᱱᱤᱛᱚᱜ ᱚᱞ ᱯᱟᱲᱦᱟᱣ ᱫᱮᱭᱟ ᱠᱟᱛᱮ ᱵᱟᱹᱲᱛᱤ ᱰᱤᱡᱮ ᱞᱟᱜᱽᱬᱮ ᱮᱢᱟᱱ ᱱᱚᱝᱠᱟ ᱰᱨᱟᱢᱟ ᱯᱟᱛᱟ ᱥᱮᱫ ᱜᱮᱵᱚᱱ ᱨᱟᱹᱥᱠᱟᱹᱜ ᱠᱟᱱᱟ᱾ ᱟᱨ ᱡᱟᱦᱟᱸ ᱞᱮᱠᱟ ᱢᱟᱹᱭ ᱜᱤᱫᱽᱨᱟᱹᱭ ᱞᱟᱹᱭ ᱠᱮᱜᱼᱟ, ᱚᱱᱟ ᱠᱚᱫᱚ ᱞᱟᱹᱠᱛᱤ ᱠᱟᱱ ᱜᱮᱭᱟ᱾ ᱢᱮᱱᱠᱷᱟᱱ ᱞᱟᱹᱠᱛᱤ ᱠᱷᱚᱱ ᱵᱟᱹᱲᱛᱤ ᱫᱚ ᱚᱱᱟ ᱫᱚ ᱵᱟᱹᱲᱤᱡ ᱠᱟᱱᱟ᱾ ᱟᱫᱚ ᱚᱱᱟ ᱤᱭᱟᱹ ᱛᱮᱜᱮ ᱱᱩᱭ ᱡᱚᱠᱷᱚᱱ ᱱᱚᱣᱟ ᱱᱩᱱᱟᱹᱜ ᱠᱚᱢ ᱵᱚᱭᱮᱥᱤᱡ ᱡᱚᱠᱷᱚᱱ ᱱᱚᱣᱟ ᱠᱟᱛᱷᱟᱭ ᱩᱭᱦᱟᱹᱨ ᱫᱟᱲᱮᱭᱟᱜ ᱢᱟ, ᱮᱱᱠᱷᱟᱱ ᱚᱱᱠᱟᱜᱮ ᱥᱟᱱᱟᱢ ᱠᱚᱜᱮ ᱱᱚᱝᱠᱟ ᱩᱭᱦᱟᱹᱨ ᱞᱟᱹᱠᱛᱤ ᱠᱟᱱᱟ᱾ ᱟᱨ ᱟᱵᱚ ᱡᱟᱦᱟᱸ ᱵᱟᱹᱲᱤᱡ ᱥᱮᱫ ᱵᱚᱱ ᱪᱟᱞᱟᱜ ᱠᱟᱱᱟ, ᱚᱱᱟ ᱵᱩᱜᱤ ᱰᱟᱦᱟᱨ ᱵᱚᱱ ᱯᱟᱸᱡᱟᱭ ᱢᱟ᱾ ᱟᱫᱚ ᱢᱟᱹᱭ, ᱢᱟᱥᱮ ᱫᱤᱥᱚᱢ ᱨᱮ ᱱᱤᱛᱚᱜ ᱱᱟᱦᱟᱜ ᱢᱟᱹᱭ ᱵᱟᱹᱵᱩ ᱠᱚ ᱢᱮᱱᱟᱜ ᱟᱠᱟᱫ ᱠᱚᱜᱮᱭᱟ, ᱟᱨ ᱩᱱᱠᱩ ᱵᱟᱠᱚ ᱫᱤᱥᱟᱹ ᱫᱟᱲᱮᱭᱟᱜ ᱠᱟᱱᱟ ᱥᱮᱪᱮᱫ ᱫᱚ ᱪᱮᱫ ᱠᱟᱱᱟ, ᱟᱨ ᱩᱱᱠᱩ ᱪᱮᱫ ᱫᱤᱥᱟᱹ ᱵᱤᱱ ᱮᱢᱟ ᱠᱚᱣᱟ? ᱩᱱᱠᱩ ᱯᱮᱦᱞᱟ ᱛᱚ ᱥᱚᱨᱠᱟᱨ ᱴᱷᱮᱡ ᱠᱟᱱᱟ᱾ ᱥᱚᱨᱠᱟᱨ ᱱᱚᱝᱠᱟᱱ ᱥᱚᱨᱠᱟᱨᱤ ᱥᱠᱩᱞ ᱵᱮᱱᱟᱣ ᱟᱠᱟᱫ, ᱡᱟᱦᱟᱸ ᱨᱮ ᱡᱮ ᱜᱤᱫᱽᱨᱟᱹ ᱢᱤᱫ ᱵᱮᱲᱟ ᱠᱚ ᱥᱮᱱᱚᱜ ᱠᱟᱱᱟ ᱟᱨ ᱚᱸᱰᱮ ᱠᱷᱚᱱ ᱠᱚ ᱫᱟᱹᱲ ᱮᱫᱟ᱾ ᱵᱟᱝ ᱫᱟᱠᱟ ᱡᱚᱢ ᱡᱚᱠᱷᱚᱱ ᱠᱚ ᱡᱟᱣᱨᱟᱭᱮᱫ ᱠᱚᱣᱟ, ᱟᱴᱮᱱᱰᱮᱱᱥ ᱨᱮᱠᱚ ᱡᱟᱣᱨᱟᱭᱮᱫ ᱠᱚᱣᱟ᱾ ᱵᱚᱦᱩᱛ ᱜᱟᱱ ᱚᱱᱠᱟ ᱟᱞᱮ ᱟᱥᱯᱟᱥ ᱨᱮᱦᱚᱸ ᱥᱠᱩᱞ ᱢᱮᱱᱟᱜᱼᱟ, ᱥᱚᱨᱠᱟᱨᱤ ᱥᱠᱩᱞ ᱠᱚ, ᱡᱟᱦᱟᱸ ᱨᱮ ᱡᱮ ᱯᱨᱟᱨᱛᱷᱱᱟ ᱜᱮ ᱵᱟᱭ ᱦᱩᱭᱩᱜ ᱠᱟᱱᱟ᱾ ᱡᱩᱫᱤ ᱠᱚ ᱯᱨᱟᱨᱛᱷᱱᱟᱭᱟ ᱛᱚ ᱨᱟᱥᱴᱨᱚ ᱜᱟᱱ ᱪᱮᱫ ᱠᱟᱱᱟ, ᱨᱟᱥᱴᱨᱚ ᱜᱤᱛ ᱪᱮᱫ ᱠᱟᱱᱟ, ᱩᱱᱠᱩ ᱵᱟᱠᱚ ᱵᱟᱲᱟᱭᱟ᱾ ᱱᱚᱣᱟ ᱵᱷᱟᱥᱟ ᱫᱚ ᱡᱚᱛᱚ ᱦᱚᱲᱟᱜ ᱵᱷᱟᱥᱟ ᱜᱮ ᱠᱟᱱᱟ᱾ ᱥᱤᱠᱪᱷᱟ ᱥᱤᱠᱪᱷᱟ ᱠᱟᱱᱟ, ᱠᱳᱭ ᱵᱷᱤ ᱵᱷᱟᱥᱟ ᱨᱮ ᱦᱩᱭᱩᱜ᱾ ᱛᱚ ᱡᱚᱠᱷᱚᱱ ᱚᱸᱰᱮ ᱥᱠᱩᱞ ᱠᱷᱚᱱ ᱜᱮ ᱥᱤᱠᱪᱷᱟ ᱵᱟᱠᱚ ᱧᱟᱢᱮᱫ, ᱛᱚ ᱜᱤᱫᱽᱨᱟᱹ ᱪᱮᱫ ᱠᱚ ᱪᱤᱠᱟᱹᱭᱟ? ᱡᱚᱛᱚ ᱦᱚᱲᱟᱜ ᱢᱚᱱᱮ ᱜᱮ ᱨᱟᱹᱥᱠᱟᱹ ᱨᱮ ᱫᱟᱹᱲ ᱜᱮᱭᱟ᱾ ᱟᱨ ᱱᱚᱣᱟ ᱢᱤᱫᱴᱟᱝ ᱟᱹᱛᱩ ᱜᱟᱶᱛᱟ ᱨᱮ ᱡᱟᱜᱮ ᱯᱟᱛᱟ ᱠᱚ ᱫᱚᱦᱚᱭᱟ, ᱠᱚᱢᱤᱴᱤ ᱣᱟᱞᱟ ᱦᱚᱸ ᱛᱷᱚᱲᱟ ᱜᱟᱹᱞᱛᱤ ᱢᱮᱱᱟᱜᱼᱟ ᱠᱤ ᱩᱱᱠᱩ ᱦᱚᱸ ᱮᱱᱮᱡ ᱥᱮᱨᱮᱧ ᱨᱮ ᱥᱤᱨᱯᱷᱟᱹ ᱠᱚ ᱫᱚᱦᱚᱭᱟ᱾ ᱡᱟᱦᱟᱸ ᱜᱮ ᱯᱟᱛᱟ ᱦᱩᱭᱩᱜ ᱠᱟᱱᱟ, ᱚᱸᱰᱮ ᱫᱚ ᱚᱞᱪᱤᱠᱤ ᱦᱮᱯᱨᱟᱣ ᱠᱤ ᱵᱟᱝ ᱡᱟᱦᱟᱸ ᱥᱩᱫᱷᱩ ᱚᱞᱪᱤᱠᱤ ᱫᱚ ᱵᱟᱝ, ᱟᱞᱟᱜᱽ ᱵᱷᱟᱥᱟ ᱨᱮᱦᱚᱸ ᱚᱱᱟ ᱫᱚ ᱠᱳᱱᱳ ᱥᱤᱨᱯᱷᱟᱹ ᱫᱚ ᱵᱟᱝ ᱠᱟᱱᱟ᱾ ᱮᱱᱠᱷᱟᱱ ᱡᱟᱦᱟᱸ ᱨᱮ ᱥᱤᱨᱯᱷᱟᱹ ᱧᱟᱢᱚᱜᱼᱟ, ᱢᱟᱱᱮ ᱠᱚ ᱛᱟᱦᱮᱱ ᱜᱮᱭᱟ, ᱡᱟᱦᱟᱸ ᱨᱮᱜᱮ ᱥᱤᱨᱯᱷᱟᱹ ᱧᱟᱢᱚᱜ ᱠᱟᱱᱟ, ᱚᱸᱰᱮ ᱠᱚ ᱥᱮᱱᱚᱜᱼᱟ᱾ ᱛᱚ ᱚᱱᱟ ᱢᱟᱨᱟᱝ ᱦᱚᱲᱟᱜ ᱜᱮ ᱫᱳᱥ ᱦᱮᱱᱟᱜᱼᱟ, ᱜᱤᱫᱽᱨᱟᱹ ᱩᱱᱤ ᱢᱟ ᱮᱱᱮᱡ ᱥᱮᱨᱮᱧ ᱜᱮ ᱫᱚᱨᱠᱟᱨᱟ᱾ ᱛᱚᱵᱮ ᱱᱚᱣᱟ ᱡᱟᱦᱟᱸ ᱵᱤᱱᱤᱰ ᱛᱟᱦᱮᱸ ᱠᱟᱱᱟ, ᱦᱳᱭ᱾ ᱱᱚᱣᱟ ᱨᱮ ᱚᱠᱟ ᱞᱮᱠᱟᱱ, ᱢᱟᱱᱮ ᱠᱩᱠᱞᱤ ᱠᱚ ᱛᱟᱦᱮᱸ ᱠᱟᱱᱟ, ᱡᱟᱦᱟᱸ ᱢᱤᱫᱴᱮᱱ ᱜᱟᱱ ᱡᱩᱫᱤ ᱩᱭᱦᱟᱹᱨ ᱢᱮᱱᱟᱜ ᱠᱷᱟᱱ ᱚᱱᱟ ᱵᱤᱱ ᱞᱟᱹᱭ ᱧᱚᱜ᱾ ᱱᱚᱣᱟ ᱨᱮᱫᱚ ᱟᱵᱚ ᱟᱹᱨᱤᱪᱟᱹᱞᱤ ᱨᱮᱱᱟᱜ ᱠᱟᱛᱷᱟ ᱠᱚ ᱛᱟᱦᱮᱸ ᱠᱟᱱᱟ, ᱥᱟᱦᱤᱛᱛᱚ ᱨᱮᱱᱟᱜ ᱠᱟᱛᱷᱟ ᱠᱚ ᱛᱟᱦᱮᱸ ᱠᱟᱱᱟ, ᱠᱤ ᱵᱟᱝ ᱜᱩᱨ ᱟᱠᱟᱱ ᱢᱟᱨᱟᱝ ᱜᱚᱢᱠᱮ ᱠᱚᱣᱟᱜ ᱠᱟᱛᱷᱟ ᱠᱚ ᱛᱟᱦᱮᱸ ᱠᱟᱱᱟ, ᱩᱱᱠᱩᱣᱟᱜ ᱡᱤᱵᱽᱱᱤ ᱠᱚ, ᱩᱱᱠᱩ ᱟᱠᱚᱣᱟᱜ ᱡᱤᱵᱚᱱ ᱨᱮ ᱚᱠᱟ ᱞᱮᱠᱟ ᱠᱚ ᱥᱚᱝᱜᱷᱚᱨᱥ ᱟᱠᱟᱫ, ᱚᱠᱟ ᱫᱤᱥᱟᱹ ᱦᱩᱫᱤᱥ ᱠᱚ ᱮᱢ ᱟᱠᱟᱫ ᱠᱚᱣᱟ ᱥᱟᱶᱛᱟ ᱠᱚ, ᱟᱨ ᱟᱹᱨᱤᱪᱟᱹᱞᱤ ᱨᱮᱱᱟᱜ ᱵᱚᱦᱩᱛ ᱜᱟᱱ ᱠᱟᱛᱷᱟ ᱠᱚ ᱵᱟᱵᱚ ᱵᱟᱲᱟᱭᱟ᱾ ᱡᱮᱢᱚᱱ ᱵᱟᱯᱞᱟ ᱨᱮ ᱛᱤᱱᱟᱹᱜ ᱨᱟᱭᱨᱤᱛ ᱢᱮᱱᱟᱜᱼᱟ, ᱟᱨ ᱵᱚᱸᱜᱟ ᱵᱩᱨᱩ ᱨᱮ ᱛᱤᱱᱟᱹᱜ ᱨᱟᱭᱨᱤᱛ ᱢᱮᱱᱟᱜᱼᱟ, ᱚᱠᱚᱭ ᱫᱚ ᱪᱮᱫ ᱫᱚ ᱵᱚᱸᱜᱟᱭᱟ, ᱱᱤᱛᱚᱜ ᱫᱚ ᱵᱚᱦᱩᱛ ᱜᱟᱱ ᱦᱚᱲ ᱵᱟᱠᱚ ᱵᱟᱲᱟᱭᱟ ᱠᱤ ᱱᱤᱢ ᱫᱟᱠᱟ ᱫᱚ ᱚᱠᱟ ᱡᱚᱠᱷᱚᱱ ᱮᱢᱚᱜᱼᱟ᱾ ᱟᱨ ᱤᱱᱟᱹ ᱦᱚᱸ ᱵᱟᱠᱚ ᱵᱟᱲᱟᱭᱟ ᱠᱤ ᱟᱹᱛᱩ ᱨᱤᱱᱤᱡ ᱡᱟᱦᱟᱸᱭ ᱢᱩᱞ ᱠᱷᱩᱱᱴᱤ ᱫᱚ ᱚᱠᱚᱭ ᱠᱟᱱᱟ᱾ ᱟᱫᱚ ᱚᱱᱟ ᱨᱮ ᱚᱯᱥᱮᱱ ᱡᱩᱫᱤ ᱢᱮᱱᱟᱜᱼᱟ, ᱮᱱᱠᱷᱟᱱ ᱚᱠᱚᱭ ᱫᱚ ᱱᱟᱭᱠᱮ ᱮᱢᱟᱜ ᱠᱟᱱᱟ, ᱚᱠᱚᱭ ᱫᱚ ᱜᱚᱰᱮᱛ ᱮᱢ ᱠᱟᱜ ᱠᱟᱱᱟ᱾ ᱚᱱᱟ ᱠᱚᱨᱮ ᱟᱹᱰᱤ ᱠᱩᱠᱞᱤ ᱠᱚ ᱛᱟᱦᱮᱸ ᱠᱟᱱᱟ᱾ ᱟᱫᱚ ᱱᱚᱣᱟ ᱠᱩᱠᱞᱤ ᱦᱤᱥᱟᱹᱵ ᱛᱮ ᱟᱞᱮ ᱦᱚᱸ ᱵᱚᱦᱩᱛ ᱜᱟᱱ ᱠᱟᱛᱷᱟ ᱞᱮ ᱵᱟᱲᱟᱭ ᱠᱮᱜᱼᱟ᱾ ᱱᱚᱝᱠᱟ ᱜᱮ ᱟᱨᱦᱚᱸ ᱥᱮᱨᱢᱟ ᱦᱚᱸ ᱮᱞᱟᱝ ᱜᱟᱰᱟ ᱠᱚᱢᱤᱴᱤ ᱠᱷᱚᱱᱟᱜ ᱟᱨᱫᱟᱥ ᱛᱟᱦᱮᱱ ᱠᱟᱱᱟ ᱠᱤ ᱟᱨᱦᱚᱸ ᱥᱮᱨᱢᱟ ᱱᱚᱝᱠᱟ ᱜᱮ ᱵᱤᱱᱤᱰ ᱠᱚ ᱫᱚᱦᱚ ᱢᱟ᱾